Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱱᱤᱛᱚᱜ ᱢᱟ ᱱᱟᱦᱟᱜ ᱵᱟᱨᱤᱯᱚᱫᱟ ᱵᱚᱥ ᱥᱴᱮᱱᱰ ᱨᱮ ᱢᱮᱱᱟᱜ ᱵᱚᱱᱟ᱾ ᱟᱫᱚ ᱱᱚᱛᱮ ᱢᱮᱱᱟᱜᱼᱟ, ᱟᱫᱚᱧ ᱫᱮᱠᱷᱟᱣ ᱧᱚᱜ ᱟᱯᱮ ᱠᱟᱱᱟ ᱵᱚᱥ ᱥᱴᱮᱱᱰ ᱠᱚ᱾ ᱟᱨ ᱱᱟᱣᱟ ᱜᱮᱵᱚᱱ ᱦᱮᱡ ᱟᱠᱟᱱ ᱠᱷᱟᱱ ᱱᱚᱣᱟ ᱠᱚ ᱱᱟᱦᱟᱜ ᱤᱧ ᱫᱮᱠᱷᱟᱣ ᱧᱚᱜ ᱟᱯᱮ ᱠᱟᱱᱟ᱾ ᱟᱨ ᱨᱩᱣᱟᱹ ᱦᱟᱹᱥᱩ ᱦᱚᱲ ᱠᱚ ᱚᱠᱟ ᱠᱚᱨᱮ ᱢᱮᱰᱤᱠᱮᱞ ᱠᱚ ᱵᱟᱵᱚᱱ ᱵᱟᱰᱟᱭᱟ, ᱩᱱᱠᱩ ᱠᱚ ᱤᱫᱤ ᱠᱚᱣᱟ ᱚᱱᱟ ᱠᱚᱨᱮ ᱠᱩᱲᱤ ᱠᱚ᱾ ᱟᱨ ᱱᱚᱰᱮ ᱫᱚ ᱢᱚᱛᱞᱚᱵ ᱪᱮᱫ ᱞᱮᱠᱟᱧ ᱢᱮᱛᱟ ᱯᱮᱭᱟ, ᱤᱱᱟᱹᱜ ᱤᱭᱟᱹ ᱫᱚ ᱵᱟᱹᱱᱩᱜᱼᱟ, ᱡᱟᱦᱟᱸ ᱞᱮᱠᱟ ᱨᱟᱭᱨᱚᱝᱯᱩᱨ ᱞᱮᱠᱟ ᱦᱚᱸ ᱵᱚᱥ ᱥᱴᱮᱱᱰ ᱞᱮᱠᱟ ᱦᱚᱸ ᱵᱟᱭ ᱵᱩᱡᱷᱟᱹᱜ ᱠᱟᱱᱟ᱾ ᱤᱱᱟᱹᱜ ᱴᱟᱣᱩᱱ ᱡᱟᱭᱜᱟ ᱠᱟᱱᱟ, ᱞᱮᱠᱤᱱ ᱟᱹᱰᱤ ᱞᱟᱹᱴᱩ ᱮᱨᱤᱭᱟ ᱠᱟᱱᱟ᱾ ᱟᱨ ᱧᱮᱞ ᱧᱚᱜ ᱯᱮ, ᱱᱚᱝᱠᱟᱱ ᱫᱷᱟᱨᱟ ᱜᱮ᱾ ᱟᱨ ᱱᱚᱜᱼᱚ ᱱᱚᱝᱠᱟ ᱮᱨᱤᱭᱟ ᱠᱟᱱᱟ ᱛᱟᱵᱚᱱ, ᱦᱮᱸ ᱪᱮ᱾ ᱟᱨ ᱱᱟᱯᱟᱭ ᱫᱚ ᱵᱟᱭ ᱧᱮᱞᱚᱜ ᱠᱟᱱᱟ, ᱡᱟᱦᱟᱸ ᱞᱮᱠᱟ ᱟᱵᱚ ᱨᱟᱭᱨᱚᱝᱯᱩᱨ ᱨᱮ ᱠᱚᱨᱮ ᱫᱩᱲᱩᱵ ᱵᱟᱲᱟ ᱡᱟᱭᱜᱟ ᱵᱟᱹᱱᱩᱜᱼᱟ, ᱱᱚᱣᱟ ᱠᱚᱨᱮ ᱫᱩᱲᱩᱵ ᱵᱟᱲᱟ ᱡᱟᱭᱜᱟ ᱦᱚᱸ᱾ ᱧᱮᱞᱮᱫᱼᱟ ᱯᱮ ᱪᱮ ᱜᱟᱹᱰᱤ ᱦᱟᱱᱛᱮ ᱱᱟᱛᱮ ᱳᱭ ᱳᱭ ᱟᱠᱚ ᱯᱮᱥᱮᱧᱡᱟᱨ ᱠᱚᱠᱚ ᱪᱟᱞᱟᱜ ᱠᱟᱱᱟ ᱱᱟᱦᱟᱜ ᱛᱟᱵᱚᱱ᱾ ᱟᱨ ᱟᱵᱚᱣᱟᱜ ᱠᱟᱹᱢᱤ ᱢᱟ ᱵᱷᱤᱰᱤᱭᱳ ᱵᱮᱱᱟᱣ ᱜᱮ, ᱟᱨ ᱪᱮᱫ ᱮᱢ ᱢᱮᱱᱟ, ᱚᱱᱟ ᱨᱮᱭᱟᱜ ᱜᱮᱵᱚᱱ ᱦᱮᱡ ᱟᱠᱟᱱᱟ, ᱤᱱᱟᱹᱜ ᱡᱤᱞᱤᱧ ᱵᱚᱱ ᱦᱮᱡ ᱟᱠᱟᱱᱟ, ᱵᱩᱡᱷᱟᱹᱣ ᱪᱮ᱾ ᱯᱩᱭᱥᱟᱹ ᱨᱮᱭᱟᱜ ᱪᱤᱱᱛᱟᱹ ᱵᱟᱹᱧ ᱪᱤᱱᱛᱟᱹᱭᱮᱱᱟ, ᱢᱚᱛᱞᱚᱵ ᱪᱮᱫ ᱞᱮᱠᱟ ᱵᱟᱹᱱᱩᱜ ᱩᱛᱟᱹᱨ ᱛᱤᱧ ᱯᱩᱭᱥᱟᱹ, ᱦᱮᱞᱮ ᱵᱤᱱ ᱦᱮᱡ ᱟᱠᱟᱱᱟ, ᱢᱟᱱᱮ ᱠᱚᱢ ᱥᱚᱢ ᱛᱮ ᱡᱟᱦᱟᱸ ᱛᱤᱱᱟᱹᱜ ᱛᱟᱦᱮᱸ ᱠᱟᱱᱟ ᱤᱱᱟᱹᱜ ᱛᱤᱧ ᱦᱮᱡ ᱟᱠᱟᱱᱟ᱾ ᱧᱮᱞᱮᱫᱼᱟ ᱯᱮ ᱪᱮ ᱜᱟᱹᱰᱤ ᱠᱚ ᱱᱚᱜᱼᱚ ᱱᱚᱝᱠᱟ᱾ ᱩᱫᱽᱲᱟ, ᱩᱫᱽᱲᱟ, ᱱᱚᱰᱮ ᱠᱷᱚᱱ ᱜᱮ ᱱᱟᱦᱟᱜ ᱩᱫᱽᱲᱟ, ᱵᱩᱡᱷᱟᱹᱣ᱾ ᱦᱟᱱᱮ ᱦᱟᱸᱰᱮ ᱫᱷᱟᱹᱨᱤᱡ ᱢᱮᱱᱟᱜᱼᱟ᱾ ᱟᱨ ᱮᱱᱴᱨᱤ ᱠᱚᱞᱮᱡᱽ ᱜᱤᱫᱽᱨᱟᱹ ᱠᱚᱠᱚ ᱨᱩᱣᱟᱹᱲ ᱤᱫᱤᱜ ᱠᱟᱱᱟ, ᱚᱠᱟ ᱠᱚᱨᱮ ᱛᱤᱱᱟᱹᱜ ᱜᱟᱱ ᱠᱚᱞᱮᱡᱽ ᱠᱚ ᱢᱮᱱᱟᱜᱼᱟ, ᱵᱩᱡᱷᱟᱹᱣ ᱪᱮ, ᱪᱟᱸᱫᱩᱣᱟ᱾ ᱟᱨ ᱱᱚᱰᱮ ᱠᱷᱚᱱ ᱜᱮᱞᱮ ᱫᱮᱡ ᱞᱮᱱᱟ ᱢᱤᱫ ᱫᱷᱟᱣ, ᱪᱮᱫ ᱥᱚᱢᱚᱭ ᱪᱚᱞᱮ ᱦᱮᱡ ᱞᱮᱱᱟ, 6-7 ᱡᱚᱠᱷᱚᱱ ᱤᱧ ᱦᱮᱡ ᱞᱮᱱᱟ ᱱᱚᱣᱟ ᱮᱞᱟᱠᱟ᱾ ᱟᱨ ᱵᱟᱝᱟ, ᱥᱮᱛᱟᱜ ᱠᱷᱚᱱ ᱫᱟᱬᱟ ᱵᱟᱲᱟ ᱜᱮ ᱢᱤᱱᱟᱹᱧᱟ, ᱥᱮᱛᱟᱜ ᱠᱷᱚᱱ ᱴᱩᱨ ᱨᱮᱜᱮ, ᱢᱟᱱᱮ ᱵᱟᱭᱤᱠ ᱞᱟᱜᱟ ᱟᱠᱟ ᱜᱮ ᱢᱮᱱᱟᱜ ᱞᱮᱭᱟ᱾ ᱢᱟᱱᱮ 2, 3, 4 ᱜᱷᱚᱱᱴᱟ ᱵᱟᱡᱟᱜ ᱠᱟᱱᱟ, ᱢᱟᱱᱮ 2 ᱜᱷᱚᱱᱴᱟ ᱫᱚ ᱯᱩᱨᱟᱹ᱾ ᱪᱮᱠᱟᱛᱮ ᱡᱮ ᱦᱟᱭᱣᱮ ᱠᱚ ᱢᱮᱱᱟᱜᱼᱟ, ᱜᱟᱹᱰᱤ ᱠᱚ ᱚᱱᱠᱟ ᱠᱚ ᱞᱟᱜᱟᱭᱟ ᱥᱚᱛᱚ᱾ ᱵᱩᱠ ᱠᱚᱠᱚ ᱫᱚᱠᱟᱱ ᱟᱠᱟᱫ, ᱫᱩᱲᱩᱵ ᱡᱟᱭᱜᱟ ᱵᱟᱹᱱᱩᱜᱼᱟ, ᱚᱸᱰᱮ ᱮᱱᱴᱨᱤ᱾ ᱦᱮᱸ ᱪᱮ, ᱧᱮᱞᱮᱫᱼᱟ ᱵᱚᱱ ᱪᱮ ᱱᱚᱝᱠᱟᱱ ᱫᱷᱟᱨᱟ ᱜᱮ᱾ ᱟᱨ ᱢᱤᱫ ᱫᱷᱟᱣ ᱤᱧ ᱫᱮᱠᱷᱟᱣ ᱧᱚᱜ ᱟᱯᱮᱭᱟ᱾ ᱟᱨ 3 ᱢᱤᱱᱤᱴ ᱜᱟᱱ ᱦᱩᱭᱩᱜ ᱢᱟ ᱱᱚᱰᱮᱱᱟᱜ ᱵᱷᱤᱰᱤᱭᱳ᱾ ᱚᱱᱛᱮ ᱱᱟᱦᱟᱜ ᱦᱩᱭᱩᱜ ᱠᱟᱱᱟ ᱛᱟᱵᱚᱱ, ᱪᱮ ᱦᱩᱭᱩᱜ ᱫᱮᱭᱟ ᱵᱟᱝᱟ, ᱵᱚᱥ ᱥᱴᱟᱨᱴ ᱠᱟᱱᱟ᱾ ᱳᱦᱳ, ᱱᱚᱰᱮ ᱫᱚ ᱵᱟᱢ ᱟᱫᱚᱜᱼᱟ᱾ ᱪᱮᱠᱟᱛᱮ ᱪᱮ ᱵᱚᱥ ᱥᱴᱮᱱᱰ, ᱯᱟᱠᱠᱟ ᱵᱚᱥ ᱥᱴᱮᱱᱰ ᱩᱛᱟᱹᱨ ᱦᱤᱡᱩᱜ ᱢᱮ᱾ ᱟᱨ ᱚᱱᱛᱮ ᱠᱷᱚᱱ ᱦᱟᱱᱛᱮ ᱵᱟᱝᱟ ᱪᱮ ᱵᱟᱝᱟ, ᱱᱟᱛᱮ ᱵᱟᱝᱟ, ᱵᱩᱡᱷᱟᱹᱣ? ᱯᱟᱠᱠᱟ ᱵᱚᱥ ᱥᱴᱮᱱᱰ ᱩᱛᱟᱹᱨᱮᱢ ᱦᱤᱡᱩᱜᱼᱟ ᱪᱮ, ᱮᱱᱠᱷᱟᱱ ᱫᱚ ᱮᱞᱟᱠᱟ ᱦᱩᱰᱤᱧ ᱜᱮᱭᱟ ᱪᱮ ᱵᱟᱝᱟ, ᱵᱟᱠᱷᱟᱱ ᱵᱷᱩᱵᱽᱱᱮᱥᱚᱨ, ᱡᱟᱦᱟᱸ ᱪᱮ ᱵᱚᱨᱚᱢᱩᱰᱟ ᱵᱚᱥ ᱥᱴᱮᱱᱰ ᱠᱚ, ᱚᱱᱟ ᱠᱚᱫᱚ ᱪᱮᱫ ᱦᱚᱸ ᱵᱟᱝ ᱠᱟᱱᱟ, ᱵᱩᱡᱷᱟᱹᱣ ᱪᱮ? ᱚᱱᱟ ᱠᱚᱨᱮ ᱫᱚᱢ ᱟᱫᱚᱜ ᱪᱚᱝᱟ, ᱱᱚᱣᱟ ᱠᱚᱨᱮ ᱫᱚ ᱵᱟᱢ ᱟᱫᱚᱜᱼᱟ᱾ ᱦᱮᱸ, ᱱᱚᱜᱼᱚᱭ ᱱᱤᱱᱟᱹ ᱮᱨᱤᱭᱟ ᱛᱮᱜᱮ ᱪᱮ? ᱚᱱᱞᱤ ᱱᱚᱣᱟ ᱫᱚ ᱵᱚᱥ ᱥᱴᱮᱱᱰ ᱨᱮᱭᱟᱜ ᱜᱮ ᱱᱟᱦᱟᱜ ᱤᱧ ᱵᱮᱱᱟᱣᱮᱫ ᱛᱟᱵᱚᱱ, ᱟᱞᱚᱯᱮ ᱤᱭᱟᱹ᱾ ᱟᱨ ᱚᱠᱚᱭ ᱠᱚᱠᱚ ᱨᱟᱹᱜᱤᱭᱟᱠᱚ, ᱵᱮᱱᱟᱣ ᱠᱷᱟᱱᱮᱢ ᱵᱷᱤᱰᱤᱭᱳ ᱠᱚ, ᱚᱱᱟ ᱦᱚᱸᱛᱚ ᱵᱚᱨᱚ ᱵᱩᱡᱷᱟᱹᱜᱼᱟ, ᱮᱴᱟᱜ ᱮᱞᱟᱠᱟ ᱠᱟᱱᱟ ᱯᱟᱪᱮ᱾ ᱵᱚᱨᱚ ᱫᱚ ᱵᱟᱝᱟ, ᱱᱤᱡᱮ ᱜᱟᱹᱰᱤ ᱢᱚᱴᱚᱨ ᱨᱮᱭᱟᱜ ᱜᱮ ᱤᱱᱯᱷᱚᱨᱢᱮᱥᱚᱱ ᱤᱧ ᱞᱟᱹᱭ ᱧᱚᱜ ᱟᱯᱮ ᱠᱟᱱᱟ ᱯᱟᱪᱮ᱾ ᱵᱷᱩᱵᱽᱱᱮᱥᱚᱨ, ᱱᱚᱰᱮ ᱠᱷᱚᱱ ᱵᱷᱩᱵᱽᱱᱮᱥᱚᱨ ᱪᱟᱞᱟᱣ ᱠᱟᱱ ᱜᱮᱭᱟ᱾ ᱜᱟᱹᱰᱤ ᱢᱚᱴᱚᱨ ᱚᱱᱠᱟ ᱪᱟᱞᱟᱜ ᱠᱟᱱᱟ ᱪᱮ ᱵᱚᱨᱚ ᱜᱮᱢ ᱵᱩᱡᱷᱟᱹᱣᱟ᱾ ᱥᱩᱨ ᱜᱮᱭᱟ ᱪᱮ, ᱱᱚᱰᱮ ᱜᱮᱠᱚ ᱟᱹᱪᱩᱨᱟ, ᱱᱚᱰᱮ ᱜᱮ ᱡᱚᱛᱚᱣᱟᱜ ᱱᱚᱣᱟ ᱡᱟᱛᱨᱟ ᱚᱱᱛᱮ ᱨᱮ᱾ ᱟᱨ ᱱᱚᱜᱼᱚ ᱱᱚᱝᱠᱟ ᱜᱟᱹᱰᱤ ᱠᱚᱢᱟ ᱛᱟᱵᱚᱱ᱾ ᱟᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱦᱟᱸᱜ᱾ ᱚᱱᱛᱮ ᱠᱩᱲᱤ ᱠᱚ᱾ ᱳᱦᱳ᱾ ᱟᱨ ᱴᱩᱨ ᱢᱟ ᱴᱩᱨ ᱵᱟᱲᱟᱭᱮᱱᱟ, ᱱᱤᱠᱟᱹᱱ ᱫᱷᱟᱨᱟ ᱜᱮᱭᱟ ᱵᱚᱥ ᱥᱴᱮᱱᱰ ᱠᱚ ᱛᱟᱵᱚᱱ᱾ ᱧᱮᱞᱮ ᱟᱯᱮ ᱜᱟᱹᱰᱤ ᱠᱚ᱾ ᱜᱟᱹᱰᱤ ᱯᱟᱨᱠᱤᱝ ᱟᱭ, ᱱᱟᱣᱟᱭ ᱟᱲᱟᱜ ᱚᱰᱚᱠᱟ᱾ ᱟᱹᱰᱤ ᱡᱳᱨ ᱱᱮᱭᱟ ᱱᱮᱯᱮᱭᱟ ᱱᱚᱣᱟ ᱠᱚᱨᱮ ᱫᱚ ᱦᱩᱭᱩᱜ ᱪᱚᱝ᱾ ᱟᱨ ᱴᱷᱤᱠ ᱜᱮᱭᱟ, ᱪᱟᱞᱟᱣ ᱤᱫᱤ ᱞᱮᱱ ᱜᱮᱵᱚᱱ᱾ ᱪᱚᱞ, ᱪᱚᱞ, ᱱᱚᱝᱠᱟᱛᱮ ᱚᱰᱚᱠ ᱵᱟᱲᱟᱜ ᱠᱟᱱᱟ ᱱᱟᱦᱟᱜ, ᱦᱮᱸ ᱪᱮ᱾ ᱚᱠᱟᱛᱮ, ᱚᱠᱟ ᱛᱮᱪᱚᱭ ᱤᱫᱤᱭᱟ, ᱪᱟᱞᱟᱣ ᱠᱭᱟ? ᱧᱚᱜ ᱮᱱᱟ, ᱩᱱᱠᱤᱱ ᱦᱚᱲᱤᱧ ᱥᱟᱦᱟᱡᱽᱡᱚ ᱧᱚᱜ ᱠᱮᱫ ᱠᱤᱱᱟ ᱛᱟᱵᱚᱱ, ᱦᱮᱸ ᱪᱮ᱾ ᱟᱨ ᱱᱚᱰᱮ ᱜᱮ ᱱᱟᱦᱟᱜ ᱱᱚᱣᱟ ᱵᱷᱤᱰᱤᱭᱳ ᱫᱚ ᱵᱚᱱ ᱮᱱᱰ ᱠᱟᱜ ᱠᱟᱱᱟ᱾ ᱡᱚᱴᱟᱣ ᱠᱚ, ᱵᱟᱭ ᱵᱟᱭ᱾ ᱱᱚᱝᱠᱟ ᱜᱮ ᱱᱟᱦᱟᱜ ᱯᱟᱠᱲᱟ ᱠᱚᱨᱮᱱᱟᱜ ᱵᱷᱤᱰᱤᱭᱳ ᱠᱚ ᱦᱤᱡᱩᱜ ᱠᱟᱱᱟ ᱱᱟᱦᱟᱜ ᱢᱟᱲᱟᱝ ᱥᱮᱫ ᱛᱟᱵᱚᱱ᱾